ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱛᱮᱦᱮᱧ ᱢᱤᱫᱴᱮᱡ ᱱᱟᱣᱟ ᱴᱚᱯᱤᱠ ᱱᱤᱭᱮ ᱠᱟᱛᱮ ᱦᱮᱡ ᱠᱟᱱ, ᱡᱟᱦᱟᱸ ᱫᱚ ᱟᱵᱚ ᱦᱚᱲ ᱦᱚᱯᱚᱱ ᱞᱟᱹᱜᱤᱫ ᱥᱮ ᱢᱟᱱᱣᱟ ᱠᱚ ᱞᱟᱹᱜᱤᱫ ᱟᱹᱰᱤ ᱢᱚᱡᱽ ᱜᱮᱭᱟ᱾ ᱚᱱᱟ ᱫᱚ ᱦᱮᱞᱛᱷ ᱵᱟᱨᱮᱛᱮ᱾ ᱥᱟᱱᱟᱢ ᱦᱚᱲ ᱠᱚ ᱟᱵᱚᱣᱟᱜ ᱦᱚᱲᱢᱚ ᱨᱮ 70% ᱫᱟᱜ ᱢᱮᱱᱟᱜᱼᱟ᱾ ᱚᱱᱟᱛᱮ ᱟᱹᱰᱤ ᱡᱟᱹᱥᱛᱤ ᱜᱮ ᱫᱟᱜ ᱧᱩ ᱡᱟᱹᱨᱩᱲ ᱠᱟᱱ ᱛᱟᱵᱚᱱᱟ᱾ ᱞᱟᱹᱭ ᱵᱚᱱᱟ ᱡᱮ ᱫᱟᱜ ᱧᱩ ᱞᱮᱠᱷᱟᱡ ᱟᱹᱰᱤ ᱢᱚᱡᱽ ᱪᱮᱦᱨᱟ ᱛᱟᱦᱮᱱᱟ, ᱦᱚᱲᱢᱚ ᱯᱷᱤᱴ ᱛᱟᱦᱮᱱᱟ, ᱟᱭᱢᱟ ᱨᱳᱜᱽ ᱮ ᱵᱟᱧᱪᱟᱣ ᱫᱚᱦᱚ ᱵᱚᱱᱟ᱾ ᱢᱮᱱᱠᱷᱟᱱ ᱥᱚᱢᱚᱭ ᱥᱚᱢᱚᱭ ᱨᱮ ᱚᱱᱠᱟ ᱵᱟᱝ ᱡᱟᱹᱨᱩᱲᱟ᱾ ᱢᱮᱱᱠᱷᱟᱱ ᱛᱮᱦᱮᱧ ᱞᱟᱹᱭ ᱵᱚᱱᱟ ᱛᱤᱱᱟᱹᱜ ᱫᱟᱜ ᱧᱩ ᱡᱟᱹᱨᱩᱲᱟ ᱵᱚᱞᱮ ᱢᱤᱢᱤᱫ ᱦᱚᱲ᱾ ᱚᱱᱟ ᱠᱚ ᱞᱟᱦᱟᱨᱮ ᱟᱢ ᱢᱤᱫᱴᱟᱝ ᱠᱟᱹᱢᱤ ᱦᱩᱭᱩᱜ ᱛᱟᱢᱟ, ᱟᱢᱟᱜ ᱦᱚᱲᱢᱚ ᱨᱮᱭᱟᱜ ᱦᱟᱢᱟᱞ ᱵᱟᱰᱟᱭ ᱞᱮᱢ᱾ ᱤᱥᱠᱮ ᱵᱟᱫ ᱢᱟᱱ ᱞᱤᱭᱟ ᱟᱢᱟᱜ ᱦᱚᱲᱢᱚ ᱨᱮᱭᱟᱜ ᱦᱟᱢᱟᱞ 60 ᱠᱮᱡᱤ ᱢᱮᱱᱟᱜᱼᱟ, ᱛᱚᱵᱮ 20 ᱛᱮ ᱚᱱᱟ ᱵᱷᱟᱜᱽ ᱢᱮ, 20 ᱛᱮ ᱵᱷᱟᱜᱽ ᱢᱮ᱾ 20 ᱛᱮ ᱵᱷᱟᱜᱽ ᱞᱮᱠᱷᱟᱡ 3 ᱩᱰᱩᱠᱚᱜᱼᱟ᱾ ᱛᱚᱵᱮ ᱟᱢᱟᱜ ᱦᱚᱲᱢᱚ ᱨᱮ 3 ᱞᱤᱴᱟᱨ ᱫᱟᱜ ᱰᱮᱞᱤ ᱧᱩ ᱡᱟᱹᱨᱩᱲ ᱠᱟᱱ ᱛᱟᱢᱟ᱾ ᱠᱚᱢ ᱥᱮ ᱠᱚᱢ 3 ᱞᱤᱴᱟᱨ ᱫᱚ ᱧᱩ ᱛᱮᱜᱮ ᱦᱩᱭᱩᱜ ᱛᱟᱢᱟ᱾ ᱢᱮᱱᱠᱷᱟᱱ ᱢᱚᱥᱚᱢ ᱢᱚᱥᱚᱢ ᱨᱮ, ᱪᱮᱫ ᱞᱮᱠᱟ ᱜᱟᱨᱢᱤ ᱠᱚ ᱢᱚᱥᱚᱢ ᱨᱮ ᱡᱟᱹᱥᱛᱤ ᱦᱚᱸ ᱧᱩ ᱡᱟᱹᱨᱩᱲᱟ᱾ ᱚᱱᱟ ᱡᱟᱹᱥᱛᱤᱢ ᱧᱩ ᱞᱮᱠᱷᱟᱱ ᱢᱟ ᱴᱷᱤᱠ ᱜᱮᱭᱟ, ᱠᱚᱢ ᱟᱞᱚᱢ ᱧᱩᱭᱟ᱾ ᱥᱟᱨᱪ ᱠᱟᱛᱮ ᱧᱮᱞ ᱠᱮᱫᱟ ᱜᱩᱜᱚᱞ ᱠᱚᱨᱮ, ᱤᱭᱩᱴᱩᱵᱽ ᱠᱚᱨᱮ᱾ ᱜᱩᱜᱚᱞ ᱠᱚᱨᱮ ᱫᱚᱧ ᱧᱟᱢ ᱠᱮᱫᱟ 20 ᱛᱮ ᱵᱷᱟᱜᱽ ᱠᱟᱛᱮ ᱜᱮ ᱧᱩ ᱡᱟᱹᱨᱩᱲ ᱠᱟᱱ ᱛᱟᱵᱚᱱᱟ᱾ ᱟᱵᱚᱣᱟᱜ ᱦᱟᱢᱟᱞ 20 ᱛᱮ ᱵᱷᱟᱜᱽ ᱠᱟᱛᱮ, 30 ᱛᱮ ᱵᱷᱟᱜᱽ ᱠᱟᱛᱮ, ᱟᱯᱱᱟᱨ ᱦᱟᱢᱟᱞ 30 ᱛᱮ ᱵᱷᱟᱜᱽ ᱠᱟᱛᱮ ᱧᱩ ᱡᱟᱹᱨᱩᱲ ᱠᱟᱱ ᱛᱟᱵᱚᱱᱟ᱾ ᱢᱮᱱᱠᱷᱟᱱ ᱚᱱᱠᱟ ᱫᱚ ᱵᱟᱝ, ᱟᱵᱚᱣᱟᱜ ᱦᱚᱲᱢᱚ ᱨᱮ ᱛᱤᱱᱟᱹᱜ ᱫᱟᱜ ᱵᱚᱱ ᱧᱩᱭᱟ, ᱤᱱᱟᱹᱜ ᱜᱮ ᱵᱷᱟᱜᱮᱭᱟ᱾ ᱚᱱᱟᱛᱮᱧ ᱢᱮᱛᱟ ᱵᱚᱱᱟ, ᱫᱟᱜ ᱧᱩᱭ ᱞᱟᱹᱜᱤᱫ ᱛᱮ ᱟᱞᱚᱵᱚᱱ ᱠᱚᱢᱚᱜ ᱢᱟ, ᱦᱟᱢᱮᱥᱟ ᱵᱚᱱ ᱧᱩᱭ ᱢᱟ, ᱡᱟ ᱜᱮᱵᱚᱱ ᱧᱩᱭ, ᱚᱱᱟ ᱟᱹᱰᱤ ᱯᱷᱟᱭᱫᱟ ᱢᱮᱱᱟᱜᱼᱟ᱾ ᱨᱟᱱ ᱵᱟᱝ ᱡᱚᱢ ᱦᱩᱭᱩᱜ ᱛᱟᱵᱚᱱᱟ, ᱨᱩᱣᱟᱹ ᱵᱟᱝ ᱧᱟᱢ ᱵᱚᱱᱟ᱾ ᱦᱚᱲᱢᱚ ᱨᱮ ᱛᱤᱱᱟᱹᱜ ᱦᱚᱲᱢᱚ ᱥᱩᱠᱟᱹᱜᱼᱟ, ᱤᱱᱟᱹᱜ ᱜᱮ ᱨᱩᱣᱟᱹ ᱟᱵᱚ ᱫᱚ ᱡᱟᱹᱥᱛᱤᱜ ᱛᱟᱵᱚᱱᱟ᱾ ᱚᱱᱟᱛᱤᱧ ᱢᱮᱱᱟ, ᱫᱟᱜ ᱧᱩ ᱨᱮ ᱟᱞᱚᱯᱮ ᱠᱚᱧᱡᱩᱥ ᱛᱟᱵᱚᱱᱟ᱾ ᱤᱧᱟᱹᱜ ᱪᱮᱱᱮᱞ ᱫᱚ ᱚᱠᱟ ᱵᱷᱟᱜᱮᱧ ᱟᱹᱭᱠᱟᱹᱣᱟ, ᱚᱱᱟᱜᱮ ᱟᱯᱮ ᱥᱟᱢᱟᱝ ᱨᱮ ᱥᱮᱭᱟᱨ ᱥᱟᱱᱟᱧᱟ᱾ ᱡᱟᱦᱟᱱᱟᱜ ᱜᱮᱯᱮ ᱢᱚᱱᱮ, ᱟᱯᱮ ᱫᱚ ᱟᱯᱮ ᱴᱷᱮᱱ ᱫᱚᱦᱚᱭ ᱯᱮ᱾ ᱢᱮᱱᱠᱷᱟᱱ ᱡᱩᱫᱤ ᱧᱮᱞ ᱥᱟᱱᱟ ᱯᱮ ᱠᱷᱟᱡ ᱫᱚ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱴᱷᱤᱠ ᱜᱮᱭᱟ, ᱤᱱᱠᱟ ᱢᱟᱪᱷᱟ ᱜᱮ᱾ ᱵᱟᱭ᱾